ᱫᱟᱫᱟ, ᱤᱭᱩᱴᱤᱭᱩᱵ ᱠᱷᱚᱱ ᱛᱤᱱᱟᱹᱜ ᱜᱟᱱ ᱤᱱᱠᱟᱢ ᱦᱩᱭᱩᱜ ᱠᱟᱱᱟ ᱟᱨ ᱟᱢᱟᱜ ᱱᱤᱛᱚᱜ ᱜᱮ ᱡᱟᱥᱴ ᱠᱚᱢᱯᱞᱤᱴ ᱵᱚᱸᱜᱟ ᱵᱟᱲᱟ ᱦᱩᱭᱱᱟ, ᱛᱟᱠᱤ ᱛᱮᱦᱮᱧ ᱠᱷᱚᱱ ᱱᱚᱣᱟ ᱫᱟᱜ ᱫᱚᱞᱮ ᱧᱩ ᱫᱟᱲᱮᱭᱟᱜᱼᱟ, ᱡᱚᱢ ᱫᱟᱲᱮᱭᱟᱜᱼᱟ ᱞᱮ, ᱡᱷᱚᱛᱚ ᱠᱤᱪᱷᱩ ᱞᱮ ᱫᱟᱲᱮᱭᱟᱜᱼᱟ, ᱫᱟᱠᱟ ᱠᱚᱞᱮ ᱵᱮᱱᱟᱣ ᱫᱟᱲᱮᱭᱟᱜᱼᱟ ᱱᱚᱣᱟ ᱫᱟᱜ ᱛᱮ᱾ ᱩᱛᱩ ᱜᱮ ᱵᱟᱠᱚ ᱵᱮᱱᱟᱣ ᱟᱠᱟᱫ ᱛᱟᱞᱮᱭᱟ ᱛᱮᱦᱮᱧ ᱢᱟ ᱚᱲᱟᱜ ᱨᱮ, ᱛᱚ ᱵᱟᱨᱦᱮ ᱨᱮ ᱡᱚᱢ ᱦᱩᱭᱩᱜᱼᱟ᱾ ᱪᱤᱠᱟᱹᱛᱮ ᱛᱮᱦᱮᱧ ᱜᱮ ᱠᱨᱤᱠᱮᱴ ᱠᱷᱮᱞ ᱦᱚᱸ ᱢᱮᱱᱟᱜᱼᱟ ᱥᱮ, ᱚᱱᱟ ᱠᱷᱟᱹᱛᱤᱨ ᱛᱮ ᱪᱟᱞᱟᱣ ᱦᱚᱸ ᱦᱩᱭᱩᱜᱼᱟ᱾ ᱟᱨ ᱱᱤᱛᱚᱜ 8:30 ᱵᱟᱡᱟᱜ ᱠᱟᱱᱟ, ᱚᱞᱢᱳᱥᱴ 8:30 ᱜᱮ᱾ ᱡᱩᱫᱤ ᱵᱤᱥᱠᱩᱴ ᱫᱮ᱾ ᱛᱚ ᱴᱷᱤᱠ ᱜᱮᱭᱟ, ᱱᱤᱛᱚᱜ ᱵᱟᱨᱦᱮ ᱨᱮᱜᱮ ᱫᱟᱠᱟ ᱡᱚᱢ ᱦᱩᱭᱩᱜᱼᱟ, ᱭᱟ ᱯᱷᱤᱨ ᱢᱟᱢᱚ ᱚᱲᱟᱜ ᱨᱤᱧ ᱡᱚᱢᱟ, ᱭᱟ ᱯᱷᱤᱨ ᱫᱚᱠᱟᱱ ᱥᱮᱫ ᱨᱮᱦᱚᱸᱧ ᱡᱚᱢᱟ ᱦᱟᱸᱜ, ᱢᱚᱛᱞᱚᱵ ᱠᱤ ᱡᱟᱦᱟᱱᱟᱜ ᱜᱮ ᱱᱟᱥᱛᱟ ᱭᱟ ᱯᱷᱤᱨ᱾ ᱛᱚ ᱴᱷᱤᱠ ᱜᱮᱭᱟ, ᱪᱮᱫ? ᱤᱧ ᱜᱮ ᱡᱩᱢᱲᱩᱢ ᱢᱤᱛᱟᱹᱧᱟ᱾ ᱭᱟ, ᱟᱫᱚ ᱨᱮᱸᱜᱮᱡ ᱠᱟᱛᱮ ᱛᱚ ᱪᱟᱞᱟᱣ ᱦᱩᱭᱩᱜ ᱜᱮᱭᱟ, ᱵᱩᱡᱷᱟᱹᱣ ᱠᱮᱜᱼᱟᱢ ᱥᱮ? ᱡᱚᱢ ᱦᱚᱸ ᱦᱩᱭᱩᱜ ᱜᱮᱭᱟ, ᱨᱮᱸᱜᱮᱡ ᱠᱷᱟᱱ ᱫᱚ ᱡᱚᱢ ᱦᱚᱸ ᱦᱩᱭᱩᱜᱼᱟ᱾ ᱤᱧ ᱦᱚᱸ ᱢᱟᱹᱱᱢᱤ ᱠᱟᱹᱱᱟᱹᱧ, ᱤᱧᱟᱹᱜ ᱢᱤᱫᱴᱟᱝ ᱡᱤᱣᱤ ᱢᱮᱱᱟᱜᱼᱟ, ᱤᱧᱟᱹᱜ ᱢᱤᱫᱴᱟᱝ ᱛᱮᱛᱟᱝ ᱢᱮᱱᱟᱜᱼᱟ, ᱛᱚ ᱡᱚᱢ ᱢᱟ ᱦᱩᱭᱩᱜ ᱜᱮᱭᱟ᱾ ᱠᱟᱛᱷᱟ ᱟᱲᱟᱜ ᱵᱩᱡᱷᱟᱹᱣ ᱢᱮ ᱟᱢ, ᱪᱮᱫ ᱠᱚ ᱡᱮᱢ ᱞᱟᱹᱭᱟ ᱚᱱᱠᱟ ᱜᱮ᱾ ᱴᱷᱤᱠ ᱜᱮᱭᱟ, ᱛᱚᱵᱮ ᱪᱟᱞᱟᱣ ᱦᱩᱭᱩᱜ ᱠᱟᱱᱟ, ᱟᱨ ᱱᱚᱰᱮᱱᱟᱜ ᱠᱟᱹᱢᱤ ᱫᱚ ᱠᱚᱢᱯᱞᱤᱴ ᱮᱱᱟ᱾ ᱦᱮᱭ, ᱪᱮᱫ ᱯᱮ ᱪᱤᱠᱟᱹᱭᱮᱫᱟ ᱭᱟ? ᱦᱮᱸ? ᱜᱟᱹᱰᱤ ᱯᱮ ᱥᱟᱨᱟᱣ ᱮᱫᱟ? ᱵᱷᱤᱛᱤᱨ ᱨᱮᱜᱮ ᱚᱱᱠᱟ ᱠᱟᱱ ᱛᱟᱦᱮᱱᱟ ᱥᱮ? ᱵᱨᱮᱠ ᱦᱚᱸᱛᱚ ᱵᱟᱭ ᱤᱭᱟᱹᱜ ᱠᱟᱱᱟ ᱯᱩᱨᱟᱹ᱾ ᱩᱱᱤ ᱫᱚ ᱢᱤᱥᱛᱨᱤ ᱠᱟᱱ ᱛᱟᱯᱮᱭᱟ᱾ ᱢᱟ᱾ ᱟᱢ ᱫᱚ ᱚᱱᱟ ᱠᱚᱜᱮ ᱥᱟᱵ ᱵᱟᱲᱟᱭ ᱢᱮ ᱠᱷᱟᱹᱞᱤ᱾ ᱟᱨ ᱰᱷᱮᱨ ᱰᱷᱮᱨ ᱯᱩᱭᱥᱟᱹ ᱞᱟᱹᱭ ᱢᱮ, ᱦᱳᱭ᱾ ᱦᱮᱸ, ᱟᱨ ᱟᱹᱰᱤ ᱜᱟᱱ ᱯᱩᱭᱥᱟᱹ ᱦᱟᱛᱟᱣᱟᱭ᱾ ᱚ᱾ ᱮ, ᱵᱟᱢ ᱡᱚᱢᱟᱢ? ᱟᱢ ᱫᱚ ᱵᱟᱢ ᱡᱚᱢᱟᱢ? ᱟᱞᱚᱢ ᱨᱚᱲᱟ ᱯᱮ, ᱟᱞᱚᱢ ᱨᱚᱲᱟ ᱯᱮ᱾ ᱡᱚᱢᱟᱢ ᱥᱮ ᱵᱟᱝ ᱫᱟᱠᱟ? ᱡᱚᱢ ᱟᱠᱟᱢ? ᱚ ᱦᱚ᱾ ᱡᱚᱢ ᱠᱷᱟᱱ ᱦᱤᱡᱩᱜ ᱫᱩᱲᱩᱵ ᱢᱮ᱾ ᱪᱟᱴᱚ ᱯᱟᱨᱪᱷᱟ᱾ ᱛᱮᱦᱮᱧ ᱟᱞᱮ ᱠᱷᱮᱞ ᱞᱮ ᱫᱚᱦᱚ ᱠᱟᱜᱼᱟ, ᱞᱮᱠᱤᱱ ᱚᱸᱰᱮᱱ ᱠᱚ ᱠᱚᱲᱟ ᱢᱤᱫᱴᱟᱝ ᱦᱚᱸ ᱵᱟᱠᱚ ᱦᱮᱡ ᱠᱟᱱᱟ᱾ ᱪᱮᱫ ᱯᱮ ᱞᱟᱹᱭᱟ? ᱢᱚᱛᱞᱚᱵ, ᱴᱟᱭᱤᱢ ᱨᱮ ᱚᱠᱚᱭ ᱦᱚᱸ ᱵᱟᱠᱚ ᱦᱤᱡᱩᱜᱼᱟ, ᱛᱚ ᱚᱱᱠᱟ ᱫᱚ ᱤᱱᱴᱟᱨᱮᱥᱴ ᱫᱷᱟᱨᱟ ᱵᱟᱭ ᱵᱩᱡᱷᱟᱹᱜᱼᱟ᱾ ᱱᱤᱛᱚᱜ ᱯᱮ ᱧᱮᱞᱟ, ᱮᱠᱷᱮᱱ ᱠᱷᱟᱹᱞᱤ ᱢᱟᱴᱷ᱾ ᱠᱷᱟᱹᱞᱤ ᱟᱹᱞᱤᱧ ᱵᱟᱨ ᱦᱚᱲ ᱥᱩᱢᱩᱝ ᱜᱮ ᱱᱚᱰᱮ ᱢᱮᱱᱟᱜ ᱞᱤᱧᱟ᱾ ᱟᱨ ᱟᱹᱰᱤᱜᱟᱱ ᱠᱟᱹᱢᱤ ᱠᱚ ᱢᱮᱱᱟᱜᱼᱟ ᱯᱤᱪ ᱨᱮ, ᱡᱮᱢᱚᱱ ᱠᱤ ᱤᱭᱟᱹ ᱠᱚ ᱵᱟᱭ ᱞᱟᱜᱟᱣ ᱠᱟᱱᱟ, ᱯᱟᱣᱰᱟᱨ ᱠᱚ ᱵᱟᱭ ᱞᱟᱜᱟᱣ ᱠᱟᱱᱟ, ᱛᱟᱠᱤ ᱵᱮᱥ ᱫᱷᱟᱨᱟ ᱧᱮᱞᱚᱜ ᱢᱟ ᱯᱤᱪ ᱠᱚ᱾ ᱞᱚᱜᱚᱱ ᱦᱤᱡᱩᱜ ᱢᱮ᱾ ᱥᱟᱭᱠᱮᱞ ᱫᱚᱦᱚᱭ ᱢᱮ᱾ ᱱᱚᱰᱮ ᱞᱟᱜᱟᱣ ᱞᱮᱠᱷᱟᱱ ᱜᱮ ᱤᱱᱟᱹᱜᱮ, ᱵᱩᱡᱷᱟᱹᱣ ᱠᱮᱜᱼᱟᱢ? ᱵᱮᱥ ᱫᱚᱢᱮ ᱫᱟᱹᱨᱭᱟᱹ ᱫᱚ ᱟᱞᱚᱢ ᱞᱟᱜᱟᱣᱟ, ᱦᱟᱞᱠᱟ ᱦᱟᱞᱠᱟ ᱞᱟᱜᱟᱣ ᱢᱮ᱾ ᱱᱚᱰᱮ ᱫᱚ ᱪᱤᱠᱟᱹᱛᱮ ᱵᱟᱹᱲᱤᱡᱚᱜ ᱜᱮᱭᱟ ᱦᱟᱸᱜ᱾ ᱱᱚᱝᱠᱟ ᱛᱮ ᱦᱟᱸᱰᱮ ᱫᱷᱟᱹᱨᱤᱡ ᱟᱨ ᱱᱚᱣᱟᱴᱟᱜ ᱛᱮ ᱦᱟᱸᱜ, ᱵᱟᱥ ᱤᱱᱟᱹ ᱠᱷᱟᱱ ᱛᱮᱜᱮ ᱦᱩᱭᱩᱜᱼᱟ᱾ ᱠᱚᱢ ᱧᱚᱜ ᱜᱮᱭᱟ ᱥᱮ, ᱵᱟᱠᱷᱟᱱ ᱡᱩᱫᱤ ᱵᱟᱭ ᱥᱟᱴᱟᱜᱼᱟ ᱟᱨᱚ ᱦᱚᱨᱚᱵᱚᱨᱚ ᱦᱟᱸᱜ᱾ ᱦᱚᱞᱟ ᱨᱮ ᱡᱩᱫᱤ ᱵᱚᱱ ᱴᱷᱤᱠᱟᱹ ᱠᱷᱟᱱ ᱪᱩᱱ ᱛᱤᱱᱟᱹᱜ ᱢᱮᱱᱟᱜ ᱠᱷᱟᱱ ᱟᱹᱜᱩ ᱦᱩᱭ ᱠᱚᱜᱼᱟ ᱦᱩᱱᱟᱹᱝ᱾ ᱦᱚᱞᱟ ᱵᱟᱭ ᱵᱟᱲᱟᱭ ᱦᱩᱭ ᱞᱮᱱᱟ ᱥᱮ᱾ ᱵᱟᱥ, ᱵᱟᱥ, ᱤᱱᱠᱟᱹ᱾ ᱦᱳᱭ, ᱱᱚᱰᱮ ᱠᱷᱚᱱ ᱚᱸᱰᱮ ᱫᱷᱟᱹᱨᱤᱡ᱾ ᱵᱟᱥ, ᱵᱟᱥ᱾ ᱱᱟᱣᱟ ᱫᱷᱟᱨᱮ ᱢᱮᱱᱟᱜᱼᱟ᱾ ᱤᱱᱴᱟᱨᱱᱮᱥᱱᱟᱞ ᱣᱤᱠᱮᱴ ᱞᱮᱠᱟ ᱧᱮᱞ ᱮᱱᱟ, ᱠᱷᱟᱹᱞᱤ ᱜᱤᱞᱞᱤ ᱞᱟᱜᱟᱣ ᱞᱮᱠᱷᱟᱱ ᱜᱮ ᱵᱟᱭᱟ᱾ ᱭᱟ, ᱵᱟᱹᱲᱛᱤ ᱠᱟᱛᱷᱟ ᱪᱮᱫ ᱵᱟᱝ, ᱱᱟᱯᱟᱭ ᱛᱮ ᱨᱩᱣᱟᱹᱲ ᱛᱟᱵᱚᱱ ᱯᱮ ᱡᱚᱛᱚ ᱦᱚᱲ᱾ ᱦᱳᱭ, ᱦᱳᱭ, ᱦᱟᱹᱛᱤ ᱠᱚ᱾ ᱴᱷᱤᱠ ᱜᱮᱭᱟ ᱛᱚᱵᱮ᱾ ᱪᱮᱫ ᱨᱮ ᱟᱢ ᱵᱚᱱ ᱱᱤᱛᱚᱜ ᱵᱟᱡᱟᱣ ᱮᱱᱟ 7, ᱟᱨ ᱱᱤᱛᱚᱜ ᱜᱮ ᱡᱟᱥᱴ ᱵᱨᱟᱥ ᱵᱟᱲᱟ ᱦᱩᱭᱱᱟ᱾ ᱟᱨ ᱛᱮᱦᱮᱧ ᱫᱚ ᱢᱤᱫᱴᱟᱝ ᱤᱢᱯᱚᱨᱴᱮᱱᱴ ᱫᱚ ᱵᱟᱹᱧ ᱞᱟᱹᱭᱟ, ᱞᱮᱠᱤᱱ ᱤᱱᱥᱴᱟᱜᱨᱟᱢ ᱨᱮ ᱦᱚᱞᱟ ᱛᱟᱨᱟᱥᱤᱧ ᱤᱧ ᱟᱲᱟᱜ ᱞᱮᱫ ᱛᱟᱦᱮᱱᱟ ᱢᱤᱫᱴᱟᱝ ᱥᱴᱳᱨᱤ, ᱠᱤ ᱡᱟᱦᱟᱸᱭ ᱠᱚ ᱡᱩᱫᱤ ᱠᱚᱥᱪᱮᱱ ᱠᱚ ᱢᱮᱱᱟᱜ ᱛᱟᱯᱮᱭᱟ, ᱟᱯᱮ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ, ᱤᱧ ᱦᱤᱡᱩᱜ ᱠᱟᱱ ᱵᱷᱤᱰᱤᱭᱳ ᱨᱮ ᱟᱯᱮ ᱟᱱᱥᱟᱨ ᱤᱧ ᱮᱢᱟ᱾ ᱛᱚ ᱚᱱᱟ ᱫᱚ ᱚᱱᱟ ᱠᱷᱟᱹᱛᱤᱨ ᱪᱤᱠᱟᱹᱛᱮ ᱦᱚᱞᱟ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱯᱩᱨᱟᱹ ᱮᱠᱫᱚᱢ ᱥᱟᱨᱟ ᱜᱷᱟᱹᱲᱤᱡ ᱰᱟᱹᱦᱤ ᱟᱨ ᱰᱟᱹᱦᱤ ᱨᱮᱜᱮᱧ ᱛᱟᱦᱮᱸᱭᱮᱱᱟ᱾ ᱛᱚ ᱚᱱᱟ ᱠᱷᱟᱹᱛᱤᱨ ᱤᱧ ᱢᱚᱱᱮ ᱠᱮᱫ ᱠᱤ ᱪᱚᱞᱚ, ᱡᱟᱦᱟᱱᱟᱜ ᱠᱚ ᱡᱩᱫᱤ ᱟᱯᱮᱭᱟᱜ ᱠᱩᱠᱞᱤ ᱨᱮᱭᱟᱜ ᱢᱮᱱᱟᱜᱼᱟ, ᱟᱯᱮ ᱠᱚᱢᱮᱱᱴ ᱨᱮᱯᱮ ᱠᱚᱢᱮᱱᱴ ᱫᱟᱲᱮᱭᱟᱜᱼᱟ ᱟᱨ ᱤᱧ ᱨᱤᱯᱞᱟᱭ ᱤᱧ ᱮᱢᱟ ᱵᱷᱤᱰᱤᱭᱳ ᱛᱷᱨᱩ ᱛᱮ᱾ ᱛᱚ ᱡᱟᱦᱟᱸ ᱠᱚ ᱱᱤᱛᱚᱜ ᱫᱷᱟᱹᱨᱤᱡ ᱛᱮ ᱤᱱᱥᱴᱟᱜᱨᱟᱢ ᱨᱮ ᱵᱟᱯᱮ ᱯᱷᱚᱞᱳᱧ ᱠᱟᱱᱟ, ᱛᱚ ᱤᱱᱥᱴᱟᱜᱨᱟᱢ ᱨᱮ ᱯᱷᱚᱞᱳᱧ ᱛᱟᱵᱚᱱ ᱯᱮ, ᱞᱤᱝᱠ ᱞᱟᱛᱟᱨ ᱰᱤᱥᱠᱨᱤᱯᱥᱚᱱ ᱨᱮ ᱢᱮᱱᱟᱜᱼᱟ, ᱭᱟ ᱯᱷᱤᱨ it's Lakshman ᱢᱟᱱᱰᱤ ᱚᱞ ᱯᱮ, ᱭᱟ ᱯᱷᱤᱨ DML ᱚᱞ ᱯᱮ, ᱛᱚ ᱤᱧᱟᱹᱜ ᱜᱮ ᱦᱤᱡᱩᱜᱼᱟ᱾ ᱟᱨ ᱞᱟᱦᱟ ᱪᱟᱭ ᱵᱚᱱ ᱧᱩ ᱞᱮᱜᱮ, ᱦᱮᱸ? ᱤᱱᱟᱹ ᱯᱚᱨᱮ ᱵᱚᱱ ᱠᱟᱛᱷᱟᱜᱼᱟ ᱦᱟᱸᱜ᱾ ᱪᱟᱭ ᱵᱮᱱᱟᱣ ᱛᱟᱞᱟᱝ ᱢᱮᱥᱮ, ᱪᱟᱭ, ᱪᱟᱭ᱾ ᱧᱩ ᱥᱟᱱᱟ ᱠᱟᱱᱟ᱾ 70 ᱨᱩᱯᱤᱭᱟᱧ ᱩᱰᱩᱠ ᱠᱟᱜ ᱛᱟᱢᱟ᱾ ᱛᱤᱱᱟᱹᱜ ᱨᱩᱯᱤᱭᱟ? 70᱾ ᱪᱮᱫ ᱮᱢ ᱪᱤᱠᱟᱹ ᱠᱮᱭᱟ? ᱟᱫᱚ ᱫᱤ ᱪᱟᱭ ᱵᱮᱱᱟᱣ ᱢᱮᱥᱮ᱾ ᱵᱮᱱᱟᱣᱟᱹᱧ ᱛᱚ, ᱦᱟᱯᱮ ᱤᱧ ᱭᱳᱧ ᱯᱷᱳᱱᱟ ᱞᱮᱜᱮ᱾ ᱟᱢ ᱥᱮ ᱪᱮᱫ ᱮᱢ ᱞᱟᱜᱟᱣ? ᱴᱷᱤᱠ ᱜᱮᱭᱟ᱾ ᱞᱮᱠᱤᱱ ᱠᱚᱢᱮᱱᱴ ᱞᱮ ᱚᱠᱚᱭ ᱵᱮᱥᱤ ᱡᱟᱹᱥᱛᱤ ᱪᱤᱱᱤ ᱡᱚᱢ ᱫᱚ ᱵᱟᱭ ᱵᱷᱟᱜᱮᱭᱟ, ᱵᱩᱡᱷᱟᱹᱣ ᱠᱮᱜᱼᱟᱢ ᱥᱮ? ᱟᱨ ᱮᱠᱫᱚᱢ ᱥᱟᱵᱩᱨ ᱩᱛᱟᱹᱨ ᱫᱚᱭᱟ ᱫᱟᱜ ᱞᱮᱠᱟ, ᱟᱫᱚ ᱪᱮᱫ ᱮᱢ ᱧᱩᱭᱟ ᱚᱱᱟ ᱫᱚ, ᱢᱟ ᱞᱟᱹᱭ ᱢᱮ᱾ ᱠᱳᱨᱳᱱᱟ ᱪᱟᱵᱟᱜᱼᱟ ᱚᱱᱟ ᱛᱮᱜᱮ᱾ ᱚᱠᱟᱴᱟᱜ ᱵᱩᱡᱷᱟᱹᱣ ᱢᱮᱭᱟ? ᱱᱩᱭ ᱵᱩᱰᱷᱤ ᱧᱮᱞ ᱯᱮ, ᱯᱷᱨᱤᱡᱽ ᱡᱷᱤᱡ ᱠᱚ ᱥᱮᱬᱟ ᱟᱠᱟᱫ ᱛᱟᱞᱮᱭᱟ᱾ ᱡᱟᱦᱟᱱᱟᱜ ᱜᱮ ᱥᱟᱢᱵᱟᱣ ᱜᱚᱫᱟᱭ ᱟᱫᱚ᱾ ᱡᱟᱦᱟᱱᱟᱜ ᱜᱮ ᱥᱟᱢᱵᱟᱣ ᱜᱚᱫᱟᱭ, ᱛᱤᱥ ᱠᱚᱨᱮ ᱥᱮᱬᱟ ᱟᱠᱟᱫ? ᱩᱱᱫᱤᱱ ᱫᱚ ᱵᱟᱭ ᱡᱚᱴᱮᱫ ᱛᱟᱦᱮᱸᱫ, ᱟᱡ ᱜᱤᱛᱤᱡ ᱚᱲᱟᱜ ᱨᱮ ᱛᱟᱦᱮᱸ ᱞᱮᱱ ᱫᱚ᱾ ᱦᱮᱸ, ᱥᱚᱥᱚᱴᱟ᱾ ᱱᱮᱛᱟᱨ ᱫᱚ ᱠᱷᱩᱞᱟᱹᱣ ᱠᱟᱛᱮ ᱥᱚᱵᱽᱡᱤ ᱠᱚ ᱩᱰᱩᱠᱟ, ᱵᱟᱥ ᱦᱩᱭ ᱠᱟᱱᱟ ᱪᱚ᱾ ᱩᱱᱤ ᱫᱚ ᱵᱟᱹᱧ ᱵᱟᱰᱟᱭᱟ, ᱱᱩᱭ ᱜᱮ ᱥᱮᱬᱟ ᱟᱠᱟᱫ᱾ ᱚᱠᱚᱭ? ᱠᱩᱲᱤ ᱢᱤᱫᱴᱮᱱ᱾ ᱚ, ᱢᱤᱫᱴᱟᱝ ᱠᱩᱲᱤ᱾ ᱦᱳᱭ, ᱤᱱᱟᱹᱜᱮ᱾ ᱢᱤᱫᱴᱟᱝ ᱠᱩᱲᱤ, ᱚᱠᱚᱭ ᱠᱩᱲᱤ? ᱠᱩᱲᱤ ᱜᱮ ᱦᱮᱱᱟᱜ ᱠᱚᱣᱟ᱾ ᱵᱟᱹᱦᱩ ᱠᱩᱲᱤ ᱫᱚ ᱵᱟᱹᱱᱩᱜ ᱠᱚᱣᱟ? ᱠᱩᱲᱤ ᱢᱮᱱᱟᱜ ᱠᱚᱣᱟ᱾ ᱵᱟᱵᱟ ᱨᱮ᱾ ᱛᱮᱦᱮᱧ ᱫᱚ ᱪᱟᱭᱴᱟ ᱟᱹᱰᱤ ᱵᱷᱟᱹᱜᱤ ᱜᱮ ᱵᱮᱱᱟᱣ ᱠᱟᱱᱟ, ᱢᱚᱛᱞᱚᱵ ᱠᱤ ᱪᱤᱱᱤ ᱫᱚ ᱵᱟᱭ ᱠᱚᱢᱟ, ᱟᱹᱰᱤ ᱵᱷᱟᱹᱜᱤ ᱵᱩᱡᱷᱟᱹᱜ ᱠᱟᱱᱟ᱾ ᱛᱚ ᱪᱟᱭ ᱫᱚᱵᱚᱱ ᱥᱟᱭᱤᱰ ᱞᱮᱜᱮ, ᱪᱤᱠᱟᱹᱛᱮ ᱡᱟᱦᱟᱸ ᱠᱷᱟᱹᱛᱤᱨ ᱛᱤᱧ ᱫᱩᱲᱩᱵ ᱟᱠᱟᱱᱟ ᱚᱱᱟ ᱵᱚᱱ ᱥᱴᱟᱨᱴ ᱞᱮᱜᱮ᱾ ᱛᱚ ᱤᱧᱤᱧ ᱞᱟᱹᱭ ᱞᱮᱫ ᱛᱟᱦᱮᱱᱟ ᱠᱤ ᱤᱱᱥᱴᱟᱜᱨᱟᱢ ᱥᱴᱳᱨᱤ ᱨᱮ ᱠᱟᱹᱡ ᱥᱴᱳᱨᱤᱧ ᱰᱟᱞᱟᱣ ᱞᱮᱫ ᱛᱟᱦᱮᱱᱟ, ᱛᱟᱠᱤᱧ ᱞᱟᱹᱭ ᱞᱮᱫ ᱛᱟᱦᱮᱱᱟ ᱠᱤ ᱡᱟᱦᱟᱸᱭ ᱠᱚᱣᱟᱜ ᱡᱩᱫᱤ ᱠᱚᱥᱪᱮᱱ ᱠᱚ ᱢᱮᱱᱟᱜ ᱛᱟᱯᱮᱭᱟ, ᱟᱯᱮ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ, ᱟᱨ ᱤᱧ ᱦᱤᱡᱩᱜ ᱠᱟᱱ ᱵᱷᱤᱰᱤᱭᱳ ᱨᱤᱧ ᱟᱲᱟᱜᱟ᱾ ᱡᱚᱛᱚ ᱠᱷᱚᱱ ᱞᱟᱦᱟ ᱢᱤᱫᱴᱟᱝ ᱠᱚᱥᱪᱮᱱ ᱦᱮᱡ ᱟᱠᱟᱱᱟ, ᱟᱠᱤ ᱥᱟᱢ ᱮᱰ, did you took the vaccine? If not, then when you gonna take? ᱱᱤᱛᱚᱜ ᱫᱷᱟᱹᱨᱤᱡ ᱛᱮ ᱵᱷᱮᱠᱥᱤᱱ ᱠᱚ ᱵᱟᱝ ᱦᱟᱛᱟᱣ ᱠᱟᱱᱟ, ᱞᱮᱠᱤᱱ ᱩᱭᱦᱟᱹᱨ ᱦᱩᱭᱩᱜᱼᱟ ᱠᱤ ᱛᱤᱥ ᱦᱟᱛᱟᱣ ᱦᱩᱭᱩᱜ ᱠᱟᱱᱟ, ᱚᱱᱟ ᱫᱚ ᱤᱧ ᱦᱚᱸ ᱵᱟᱹᱧ ᱵᱟᱲᱟᱭᱟ᱾ ᱢᱚᱛᱞᱚᱵ ᱚᱠᱚᱭ ᱦᱚᱸ ᱟᱞᱮ ᱵᱟᱞᱮ ᱦᱟᱛᱟᱣ ᱠᱟᱜᱼᱟ, ᱟᱞᱮ ᱯᱷᱮᱢᱤᱞᱤ ᱨᱮᱦᱚᱸ ᱵᱟᱝᱜᱮ, ᱟᱞᱮ ᱟᱹᱛᱩ ᱨᱮᱦᱚᱸ ᱵᱟᱝᱜᱮ, ᱟᱞᱮ ᱱᱚᱣᱟ ᱥᱩᱨ ᱥᱩᱯᱩᱨ ᱨᱮᱫᱚ ᱵᱷᱮᱠᱥᱤᱱ ᱠᱚᱫᱚ ᱵᱟᱝ ᱞᱮ ᱜᱮᱠᱚ ᱦᱟᱛᱟᱣ ᱠᱟᱜᱼᱟ᱾ ᱛᱚ ᱱᱤᱛᱚᱜ ᱫᱷᱟᱹᱨᱤᱡ ᱛᱮ ᱟᱹᱣᱨᱤ ᱩᱭᱦᱟᱹᱨ ᱦᱩᱭᱩᱜᱼᱟ, ᱧᱮᱞ ᱦᱩᱭᱩᱜᱼᱟ ᱛᱤᱥ ᱦᱟᱛᱟᱣ ᱦᱩᱭᱩᱜᱼᱟ ᱦᱟᱸᱜ᱾ ᱱᱚᱨᱢᱟᱞᱤ ᱱᱤᱛᱚᱜ ᱢᱟᱧ ᱵᱮᱥ ᱜᱮᱭᱟ᱾ ᱱᱮᱠᱥᱴ ᱠᱚᱥᱪᱮᱱ ᱢᱮᱱᱟᱜᱼᱟ, IamJaya.s, घर में कितना मेंबर हो, रिलेशन बोल के बताना। ᱚᱲᱟᱜ ᱨᱮᱫᱚ ᱡᱟᱹᱥᱛᱤ ᱦᱚᱲ ᱫᱚ ᱵᱟᱹᱱᱩᱜ ᱞᱮᱭᱟ, ᱢᱚᱛᱞᱚᱵ ᱠᱤ ᱤᱧ ᱵᱩᱰᱷᱤ ᱢᱮᱱᱟᱭᱟ, ᱢᱚᱛᱞᱚᱵ ᱤᱧ ᱵᱟᱵᱟ ᱟᱡ ᱟᱭᱳ, ᱟᱨ ᱤᱧ ᱡᱷᱤ ᱢᱮᱱᱟᱭᱟ, ᱡᱚ ᱠᱤ ᱟᱞᱮ ᱵᱚᱰᱚ ᱵᱚᱰᱚ ᱞᱮ ᱦᱚᱦᱚᱣᱟᱭᱟ᱾ ᱤᱧ ᱟᱭᱳ ᱢᱮᱱᱟᱭᱟ, ᱟᱨ ᱤᱧ ᱠᱷᱚᱱ ᱦᱩᱰᱤᱧᱤᱡ ᱵᱚᱭᱦᱟ ᱢᱤᱫᱴᱟᱝ ᱢᱮᱱᱟᱭᱟ, ᱟᱨ ᱵᱟᱹᱵᱩ ᱢᱮᱱᱟᱭᱟ, ᱟᱨ ᱤᱧ ᱢᱮᱱᱟᱹᱧᱟ᱾ ᱟᱨ ᱡᱟᱦᱟᱸ ᱵᱟᱵᱟ ᱢᱮᱱᱟᱭᱟ, ᱩᱱᱤ ᱫᱚ ᱵᱟᱨᱦᱮ ᱨᱮ ᱢᱮᱱᱟᱭᱟ᱾ ᱟᱨ ᱟᱹᱰᱤ ᱦᱚᱲᱟᱜ ᱥᱟᱣᱟᱞ ᱛᱟᱦᱮᱸ ᱠᱟᱱᱟ ᱠᱤ ᱪᱮᱫ ᱮ ᱪᱤᱠᱟᱹᱭᱟ, ᱩᱱᱤ ᱫᱚ ᱤᱱᱰᱤᱭᱟᱱ ᱨᱮᱞᱣᱮ ᱨᱮ ᱡᱚᱵ ᱮᱫᱟ, ᱪᱮᱱᱱᱟᱭ ᱨᱮ, ᱥᱚᱨᱤ, ᱠᱮᱨᱟᱞᱟ ᱨᱮ᱾ ᱟᱨ ᱢᱤᱫᱴᱟᱝ ᱩᱱᱤᱭᱟᱜ ᱜᱮ ᱛᱟᱦᱮᱸ ᱠᱟᱱ ᱛᱟᱦᱮᱱᱟ ᱥᱟᱣᱟᱞ ᱦᱮ ᱠᱤ ᱦᱟᱢ ᱞᱳᱜ ᱠᱟᱵ ᱢᱤᱞᱮᱝᱜᱮ᱾ ᱟᱪᱪᱷᱟ, ᱱᱩᱭ ᱥᱟᱞᱟᱜ ᱫᱚ ᱟᱹᱰᱤ ᱫᱤᱱ ᱠᱷᱚᱱ ᱜᱮ ᱠᱚᱱᱴᱮᱠᱴ ᱨᱮ ᱢᱮᱱᱟᱜ ᱦᱩᱭᱟ, ᱞᱮᱠᱤᱱ ᱧᱟᱯᱟᱢ ᱜᱮ ᱵᱟᱭ ᱦᱩᱭᱩᱜ ᱠᱟᱱᱟ᱾ ᱤᱧᱟᱹᱜ ᱞᱟᱭᱥᱮᱱᱥ ᱦᱮᱡ ᱞᱮᱱᱠᱷᱟᱱ ᱜᱮᱞᱟᱝ ᱧᱟᱯᱟᱢᱟ ᱦᱟᱸᱜ᱾ ᱢᱚᱛᱞᱚᱵ ᱠᱤ ᱤᱱᱟᱹᱠᱷᱟᱱ ᱫᱚ ᱡᱷᱟᱹᱞ ᱤᱧ ᱴᱨᱟᱵᱷᱮᱞ ᱫᱟᱲᱮᱭᱟᱜᱼᱟ, ᱢᱚᱛᱞᱚᱵ ᱠᱤ ᱥᱩᱨ ᱥᱩᱯᱩᱨ ᱡᱟᱦᱟᱸ ᱨᱮᱜᱮᱧ ᱢᱚᱱᱮᱭᱟ ᱚᱸᱰᱮᱜᱤᱧ ᱪᱟᱞᱟᱣ ᱫᱟᱲᱮᱭᱟᱜᱼᱟ ᱦᱟᱸᱜ᱾ ᱛᱷᱟᱨᱰ ᱠᱚᱥᱪᱮᱱ ᱠᱟᱱᱟ ᱠᱤ ᱫᱩᱢᱠᱟᱹ ᱠᱚᱲᱟ ᱦᱟᱸᱜ, ᱫᱟᱫᱟ, ᱤᱭᱩᱴᱤᱭᱩᱵᱽ ᱠᱷᱚᱱ ᱛᱤᱱᱟᱹᱜ ᱜᱟᱱ ᱤᱱᱠᱟᱢ ᱦᱩᱭᱩᱜ ᱠᱟᱱᱟ ᱟᱨ ᱟᱢᱟᱜ ᱯᱷᱮᱵᱟᱨᱤᱴ ᱡᱚᱢ ᱫᱚ ᱪᱮᱫ? Please pick my question. Okay bro, YouTube ᱠᱷᱚᱱ ᱤᱱᱠᱟᱢ ᱫᱚ ᱦᱩᱭᱩᱜ ᱠᱟᱱᱟ, ᱞᱮᱠᱤᱱ ᱩᱱᱟᱹᱜ ᱡᱟᱹᱥᱛᱤ ᱫᱚ ᱵᱟᱝᱜᱮ᱾ ᱢᱚᱛᱞᱚᱵ ᱠᱤ ᱞᱟᱜᱽᱵᱷᱟᱜᱽ ᱠᱟᱹᱢᱤ ᱪᱟᱞᱟᱜ ᱠᱟᱱ ᱛᱤᱧᱟᱹ, ᱤᱧ ᱚᱲᱟᱜ ᱨᱮ 1 ᱴᱟᱠᱟ ᱦᱚᱸ ᱯᱩᱭᱥᱟᱹ ᱵᱟᱝ ᱠᱚᱭ ᱦᱩᱭᱩᱜ ᱠᱟᱱ ᱛᱤᱧᱟᱹ᱾ ᱢᱚᱛᱞᱚᱵ ᱠᱤ ᱡᱟᱦᱟᱸ ᱥᱮᱫ ᱜᱤᱧ ᱪᱟᱞᱟᱜ ᱠᱟᱱᱟ, ᱡᱟᱦᱟᱱᱟᱜ ᱜᱤᱧ ᱪᱤᱠᱟᱹᱭᱮᱫᱟ, ᱤᱧᱟᱹᱜ ᱫᱟᱲᱮ ᱛᱤᱧ ᱪᱤᱠᱟᱹᱭᱮᱫᱟ᱾ ᱟᱨ ᱤᱧᱟᱹᱜ ᱡᱚᱢᱟᱜ ᱯᱷᱮᱵᱟᱨᱤᱴ ᱫᱚ ᱵᱤᱨᱭᱟᱱᱤ ᱵᱮᱥᱤᱧ ᱠᱩᱥᱤᱭᱟᱜᱼᱟ ᱤᱧᱟᱹᱜ ᱡᱚᱢ᱾ ᱤᱱᱟᱹ ᱯᱚᱨᱮ ᱟᱨ ᱢᱤᱫᱴᱟᱝ ᱠᱚᱥᱪᱮᱱ ᱢᱮᱱᱟᱜᱼᱟ, ᱰᱤ ᱰᱚᱴ ᱢᱟᱱᱰᱤᱭᱟᱜ, फ्यूचर में आप क्या करना चाहते हो? ᱯᱷᱤᱭᱩᱪᱟᱨ ᱨᱮᱫᱚ ᱢᱤᱫᱴᱟᱝ ᱡᱩᱫᱤ ᱜᱚᱵᱷᱚᱨᱱᱢᱮᱱᱴ ᱡᱚᱵ ᱧᱟᱢᱚᱜ ᱠᱷᱟᱱ ᱫᱚ ᱵᱷᱟᱜᱮ ᱠᱟᱛᱷᱟ ᱠᱟᱱᱟ᱾ ᱟᱨ ᱱᱚᱣᱟ ᱵᱞᱚᱜᱤᱝ ᱢᱟ ᱢᱮᱱᱟᱜ ᱜᱮᱭᱟ, ᱞᱟᱭᱤᱯᱷ ᱴᱟᱭᱤᱢ ᱤᱧ ᱢᱚᱱᱮ ᱟᱠᱟᱫ ᱜᱮᱭᱟ ᱦᱟᱸᱜ᱾ ᱤᱱᱟᱹ ᱯᱚᱨᱮ ᱟᱨ ᱢᱤᱫᱴᱟᱝ ᱠᱚᱥᱪᱮᱱ ᱢᱮᱱᱟᱜᱼᱟ, ᱥᱤᱠᱨᱮᱴ ᱮᱡᱮᱱᱴᱟᱜ, आपका यूट्यूब चैनल के अलावा और कुछ जॉब या बिजनेस करते हो? हम करण टुडू। ᱵᱤᱡᱽᱱᱮᱥ ᱠᱚᱢᱟ ᱵᱟᱹᱱᱩᱜᱼᱟ, ᱞᱮᱠᱤᱱ ᱤᱧ ᱢᱚᱱᱮ ᱟᱠᱟᱫᱼᱟ, ᱛᱚ ᱠᱟᱹᱡ ᱴᱟᱭᱤᱢ ᱞᱟᱜᱟᱜᱼᱟ ᱚᱱᱟ ᱠᱚ ᱞᱟᱹᱜᱤᱫ ᱛᱮᱫᱚ᱾ ᱪᱤᱠᱟᱹᱛᱮ ᱡᱟᱦᱟᱱ ᱯᱷᱤᱞᱰ ᱨᱮᱢ ᱟᱬᱜᱚᱱᱟ, ᱚᱱᱟ ᱵᱮᱥ ᱪᱮᱦᱨᱟ ᱜᱮ ᱨᱤᱥᱟᱨᱪ ᱫᱚᱨᱠᱟᱨ ᱠᱟᱱᱟ᱾ ᱵᱟᱠᱷᱟᱱ ᱫᱚ ᱢᱚᱛᱞᱚᱵ ᱠᱤ ᱡᱚᱠᱷᱚᱱ ᱯᱷᱤᱞᱰ ᱨᱮᱢ ᱟᱬᱜᱚ ᱩᱛᱟᱹᱨᱚᱜᱼᱟ, ᱤᱱᱟᱹ ᱯᱚᱨᱮᱢ ᱢᱚᱱᱮᱭᱟ ᱠᱤ ᱟᱨᱮ ᱪᱮᱫᱟᱜ ᱱᱚᱣᱟ ᱠᱟᱛᱷᱟ ᱵᱟᱹᱧ ᱩᱭᱦᱟᱹᱨ ᱞᱮᱜᱼᱟ, ᱪᱮᱫᱟᱜ ᱦᱟᱱᱠᱟ ᱵᱟᱹᱧ ᱪᱤᱠᱟᱹ ᱞᱮᱜᱼᱟ᱾ ᱛᱚ ᱡᱟᱦᱟᱱᱟᱜ ᱜᱮᱯᱮ ᱪᱤᱠᱟᱹᱭᱟ ᱯᱷᱤᱭᱩᱪᱟᱨ ᱨᱮ, ᱞᱟᱦᱟ ᱯᱨᱤ ᱯᱞᱮᱱᱤᱝ ᱛᱟᱦᱮᱱ ᱢᱟ, ᱛᱚᱵᱮ ᱜᱮ ᱡᱟᱦᱟᱸ ᱡᱤᱱᱤᱥ ᱜᱮ ᱥᱟᱠᱥᱮᱥ ᱵᱮᱥᱤ ᱫᱷᱟᱨᱟ ᱵᱮᱱᱟᱜᱼᱟ᱾ ᱤᱱᱟᱹ ᱯᱚᱨᱮ ᱞᱟᱥᱴ ᱠᱚᱥᱪᱮᱱ ᱠᱟᱱᱟ ᱥᱤᱵᱟᱱᱤ ᱥᱚᱨᱮᱱᱟᱜ, आप नेक्स्ट एल्बम कब करोगे? ᱮᱞᱵᱟᱢ ᱨᱮᱭᱟᱜ ᱫᱚ ᱱᱤᱛᱚᱜ ᱵᱟᱹᱧ ᱢᱚᱱᱮᱭᱟ, ᱪᱤᱠᱟᱹᱛᱮ ᱵᱮᱥᱤ ᱜᱮ ᱯᱩᱭᱥᱟᱹ ᱤᱱᱵᱷᱮᱥᱴ ᱦᱩᱭᱩᱜᱼᱟ ᱟᱨ ᱩᱱᱟᱹᱜ ᱞᱚᱜᱚᱱ ᱥᱮ ᱯᱩᱭᱥᱟᱹ ᱵᱟᱝ ᱦᱤᱡᱩᱜᱼᱟ᱾ ᱢᱚᱛᱞᱚᱵ ᱠᱤ ᱦᱤᱡᱩᱜ ᱨᱮᱦᱚᱸ ᱩᱱᱟᱹᱜ ᱫᱚ ᱵᱟᱭ ᱦᱤᱡᱩᱜᱼᱟ᱾ ᱡᱩᱫᱤ ᱵᱷᱤᱭᱩᱡᱽ ᱨᱮᱭᱟᱜ ᱮᱵᱷᱟᱨᱮᱡᱽ ᱵᱷᱟᱹᱜᱤ ᱜᱮᱭᱟ, ᱢᱚᱛᱞᱚᱵ ᱢᱤᱞᱤᱭᱚᱱ ᱨᱮ ᱪᱟᱞᱟᱜ ᱠᱟᱱᱟ, ᱢᱮ ᱵᱤ ᱪᱟᱱᱥᱮᱥ ᱢᱮᱱᱟᱜᱼᱟ ᱚᱱᱟ ᱯᱩᱭᱥᱟᱹ ᱨᱩᱣᱟᱹᱲ ᱞᱟᱹᱜᱤᱫ ᱛᱮ, ᱞᱮᱠᱤᱱ ᱚᱱᱟ ᱞᱟᱦᱟ ᱫᱚ ᱟᱹᱰᱤ ᱠᱚᱢ ᱜᱮ ᱪᱟᱱᱥᱮᱥ ᱢᱮᱱᱟᱜᱼᱟ᱾ ᱟᱨ ᱤᱧ ᱢᱚᱱᱮᱭᱟᱹᱧ ᱠᱤ ᱚᱱᱟ ᱠᱷᱚᱱ ᱵᱮᱥᱤ ᱤᱱᱠᱟᱢ ᱢᱟ ᱱᱚᱣᱟ ᱪᱮᱱᱮᱞ ᱨᱮ ᱦᱩᱭᱩᱜ ᱠᱟᱱᱟ, ᱪᱮᱫᱟᱜ ᱩᱱᱟᱹᱜ ᱯᱩᱭᱥᱟᱹ ᱦᱟᱸᱰᱮᱧ ᱯᱷᱟᱥᱟᱣ ᱜᱤᱰᱤ ᱠᱟᱜ ᱛᱤᱧᱟᱹ? ᱛᱚ ᱩᱱᱟᱹᱜ ᱩᱭᱦᱟᱹᱨ ᱵᱟᱹᱧ ᱩᱭᱦᱟᱹᱨ ᱮᱫᱟ, ᱡᱩᱫᱤᱧ ᱵᱮᱱᱟᱣ ᱠᱷᱟᱱ ᱫᱚ ᱦᱟᱸᱜ ᱴᱷᱤᱠ ᱜᱮᱧ ᱵᱮᱱᱟᱣᱟ ᱦᱟᱸᱜ, ᱟᱯᱮ ᱯᱮ ᱧᱮᱞ ᱫᱟᱲᱮᱭᱟᱜ ᱜᱮᱭᱟ ᱦᱟᱸᱜ᱾ ᱟᱨ ᱚᱱᱠᱟ ᱯᱞᱮᱱᱤᱝ ᱫᱚ ᱵᱟᱹᱱᱩᱜᱼᱟ ᱱᱤᱛᱚᱜ ᱫᱷᱟᱹᱨᱤᱡ ᱛᱮᱫᱚ ᱦᱟᱸᱜ᱾ ᱵᱟᱥ ᱱᱤᱭᱟᱹ ᱠᱚᱥᱪᱮᱱ ᱛᱟᱦᱮᱸ ᱠᱟᱱᱟ᱾ ᱡᱩᱫᱤ ᱡᱟᱦᱟᱸᱭ ᱠᱚ ᱱᱤᱛᱚᱜ ᱫᱷᱟᱹᱨᱤᱡ ᱛᱮ ᱤᱱᱥᱴᱟᱜᱨᱟᱢ ᱨᱮ ᱵᱟᱯᱮ ᱯᱷᱚᱞᱳᱧ ᱠᱟᱱᱟ, ᱯᱷᱚᱞᱳᱧ ᱛᱟᱵᱚᱱ ᱯᱮ᱾ ᱪᱤᱠᱟᱹᱛᱮ ᱱᱚᱝᱠᱟ ᱜᱮ ᱡᱟᱦᱟᱸ ᱛᱤᱥ ᱠᱚᱨᱮ ᱡᱩᱫᱤ ᱵᱷᱤᱰᱤᱭᱳ ᱠᱚ ᱵᱟᱭ ᱦᱤᱡᱩᱜᱼᱟ, ᱢᱚᱛᱞᱚᱵ ᱠᱤ ᱵᱷᱤᱰᱤᱭᱳ ᱠᱚ ᱡᱩᱫᱤ ᱵᱟᱹᱧ ᱥᱩᱴ ᱫᱟᱲᱮᱭᱟᱜᱼᱟ, ᱟᱯᱮᱭᱟᱜ ᱠᱚᱥᱪᱮᱱ ᱤᱧ ᱯᱤᱠᱟ ᱟᱨ ᱟᱯᱮᱭᱟᱜ ᱮᱱᱥᱟᱨ ᱦᱚᱸᱧ ᱮᱢ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ᱾ ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ, ᱪᱤᱠᱟᱹᱛᱮ ᱦᱤᱡᱩᱜ ᱠᱟᱱ ᱴᱟᱭᱤᱢ ᱨᱮ ᱵᱷᱟᱜᱮ ᱵᱷᱟᱜᱮ ᱵᱷᱤᱰᱤᱭᱳᱧ ᱟᱯᱞᱳᱰᱟ ᱦᱟᱸᱜ᱾ ᱛᱚ ᱚᱱᱟ ᱠᱷᱟᱹᱛᱤᱨ ᱛᱮ ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮᱭᱟ, ᱤᱧ ᱦᱚᱸ ᱱᱟᱯᱟᱭ ᱜᱮ ᱢᱤᱱᱟᱹᱧᱟ, ᱟᱯᱮ ᱦᱚᱸ ᱵᱮᱥ ᱛᱮ ᱛᱟᱦᱮᱱ ᱯᱮ ᱟᱨ ᱵᱟᱭ ᱵᱟᱭ᱾